ᱫᱟᱜᱮ ᱫᱚ ᱪᱮᱫ ᱧᱩᱛᱩᱢ ᱠᱟᱱ ᱛᱟᱢᱟ? ᱡᱩᱞᱤ ᱢᱩᱨᱢᱩ᱾ ᱟᱹᱛᱩ ᱛᱟᱢ ᱫᱚ? ᱵᱮᱞᱴᱤᱠᱨᱤ᱾ ᱟᱪᱠᱟ ᱥᱮᱴᱮᱨ ᱱᱚᱰᱮ? ᱩᱱᱤ ᱫᱚ ᱡᱟᱶᱟᱭ ᱠᱟᱱ ᱛᱟᱢᱟ ᱞᱟᱹᱜᱤᱫ? ᱪᱮᱫ ᱧᱩᱛᱩᱢ ᱠᱟᱱ ᱛᱟᱢᱟ ᱵᱟᱹᱵᱩ? ᱦᱮᱸ? ᱢᱤᱫᱴᱮᱱ ᱦᱚᱲ ᱠᱩᱲᱤ ᱦᱚᱲ ᱵᱟᱝ ᱪᱤᱱᱦᱟᱹ ᱠᱷᱟᱹᱛᱤᱨ ᱛᱮ ᱦᱚᱲ ᱠᱚᱲᱟ ᱢᱮᱱᱛᱮ ᱰᱚᱢ ᱠᱚᱲᱟ ᱨᱮ ᱯᱷᱟᱥᱟᱣᱱᱟ᱾ ᱛᱚ ᱜᱟᱛᱮ, ᱵᱷᱤᱰᱤᱭᱳ ᱠᱤᱪᱷᱩ ᱜᱟᱱ ᱠᱩᱲᱤ ᱦᱚᱲ ᱞᱟᱹᱜᱤᱫ ᱠᱟᱱᱟ, ᱟᱨ ᱠᱤᱪᱷᱩ ᱠᱩᱲᱤ ᱦᱚᱲ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱡᱟᱹᱨᱩᱲ ᱯᱮ ᱧᱮᱞᱟ᱾ ᱟᱨ ᱧᱮᱞ ᱠᱟᱛᱮ ᱛᱷᱚᱲᱟ ᱜᱟᱱ ᱥᱚᱢᱚᱭ ᱮᱢ ᱠᱟᱛᱮ ᱵᱷᱤᱛᱨᱤ ᱨᱮ ᱴᱷᱮᱡ ᱢᱮᱱᱟ ᱫᱟᱭᱟ ᱠᱟᱛᱮ, ᱛᱮᱦᱮᱧᱟᱜ ᱵᱷᱤᱰᱤᱭᱳ ᱛᱷᱚᱲᱟ ᱜᱟᱱ ᱥᱚᱢᱚᱭ ᱮᱢ ᱠᱟᱛᱮ ᱡᱟᱹᱨᱩᱲ ᱧᱮᱞ ᱠᱟᱛᱮ ᱯᱮ ᱪᱟᱞᱟᱜᱼᱟ᱾ ᱛᱚ ᱪᱚᱞᱚ ᱯᱟᱦᱞᱮ ᱛᱷᱚᱲᱟ ᱜᱟᱱ ᱵᱷᱤᱰᱤᱭᱳ ᱵᱚᱱ ᱧᱮᱞ ᱞᱮᱜᱮ᱾ ᱰᱚᱢ ᱵᱟᱠᱚ ᱨᱚᱲᱟ᱾ ᱟᱨᱮ ᱰᱚᱢ ᱵᱟᱠᱚ ᱨᱚᱲᱟ, ᱰᱚᱢ ᱢᱮᱱᱟᱜ ᱠᱚᱣᱟ, ᱰᱚᱢ ᱨᱮ᱾ ᱪᱮᱫ ᱧᱩᱛᱩᱢ ᱠᱟᱱᱟ ᱞᱟᱹᱭ ᱢᱮ, ᱪᱮᱫ ᱧᱩᱛᱩᱢ, ᱪᱮᱫ ᱧᱩᱛᱩᱢ? ᱥᱤᱵᱫᱷᱚᱱ᱾ ᱪᱤᱞᱤ? ᱛᱩᱨᱤ᱾ ᱦᱟᱹᱨᱤ ᱨᱩᱜᱟ ᱪᱤᱠᱟᱢ ᱯᱷᱟᱥᱟᱣ ᱩᱱᱤ ᱨᱮ? ᱪᱮᱫ ᱞᱮᱠᱟ ᱧᱮᱞᱚᱜ ᱠᱟᱱᱟ ᱦᱟᱯᱮ ᱥᱮ? ᱟᱫᱚ ᱱᱚᱛᱮ ᱟᱸᱡᱚᱢ ᱯᱮ, ᱛᱷᱤᱨ ᱯᱮ᱾ ᱦᱟᱸᱫᱟ ᱜᱮᱫᱚ᱾ ᱟᱫᱚ ᱪᱮᱫ ᱞᱮᱠᱟ ᱯᱮ ᱧᱟᱯᱟᱢ ᱱᱟ ᱟᱵᱮᱱ? ᱥᱮ ᱵᱷᱤᱰᱤᱭᱳ ᱯᱮ ᱧᱮᱞ ᱠᱮᱫᱟ, ᱱᱩᱭ ᱠᱩᱲᱤ ᱦᱚᱲ ᱯᱮ ᱧᱮᱞᱮ ᱠᱟᱱᱟ ᱭᱟᱨ, ᱟᱡ ᱜᱚᱜᱚ ᱵᱟᱵᱟᱣᱟᱜ ᱯᱚᱭᱥᱟ ᱛᱮ ᱚᱞᱚᱜ ᱯᱟᱲᱦᱟᱜ ᱦᱚᱪᱚ ᱠᱮᱫᱮᱭᱟ ᱵᱟᱦᱨᱮ ᱫᱤᱥᱚᱢ ᱠᱷᱚᱱ, ᱪᱟᱞᱮ ᱡᱟᱦᱟᱸ ᱞᱮᱠᱟ ᱠᱟᱛᱮ ᱜᱮ ᱚᱲᱟᱜ ᱨᱮᱱ ᱜᱚ ᱵᱟᱵᱟ ᱠᱷᱚᱱ ᱛᱤᱱᱟᱹᱜ ᱠᱚᱥᱴᱚ ᱪᱚᱠᱚ ᱚᱞᱚᱜ ᱯᱟᱲᱦᱟᱜ ᱦᱚᱪᱚ ᱠᱮᱫᱮᱭᱟ᱾ ᱟᱨ ᱯᱟᱲᱦᱟᱣ ᱦᱚᱪᱚ ᱠᱟᱛᱮ ᱢᱟᱱᱮ ᱢᱤᱫᱴᱮᱱ ᱚᱞᱚᱜ ᱯᱟᱲᱦᱟᱣ ᱠᱟᱛᱮ ᱜᱟᱛᱮ ᱠᱚ, ᱢᱟᱱᱮ ᱭᱟᱨ ᱪᱮᱫ ᱮᱢ ᱢᱮᱱ ᱠᱮᱭᱟ, ᱟᱹᱰᱤ ᱫᱩᱠ ᱨᱮᱭᱟᱜ ᱠᱟᱛᱷᱟ ᱜᱟᱛᱮ ᱠᱚᱧ ᱞᱟᱹᱭ ᱟᱯᱮ ᱠᱟᱱᱟ᱾ ᱱᱩᱭ ᱦᱚᱲ ᱠᱩᱲᱤ ᱠᱟᱱᱟᱭ ᱟᱨ ᱱᱩᱭ ᱫᱚ ᱰᱚᱢ ᱠᱚᱲᱟ ᱠᱟᱱᱟᱭ᱾ ᱛᱚ ᱧᱮᱞ ᱫᱟᱲᱮᱭᱟᱜ ᱠᱟᱱᱟ ᱱᱩᱠᱤᱱ ᱛᱟᱞᱟᱨᱮ ᱢᱟᱱᱮ ᱱᱚᱝᱠᱟ ᱠᱚ ᱛᱚᱞ ᱠᱮᱫ ᱠᱤᱱᱟ ᱠᱚ ᱭᱟᱨ, ᱛᱤᱱᱟᱹᱜ ᱜᱟᱡᱟᱵ ᱥᱮ ᱛᱤᱱᱟᱹᱜ ᱠᱷᱟᱨᱟᱯ ᱟᱹᱭᱠᱟᱹᱜ ᱠᱟᱱᱟ ᱥᱮ ᱟᱵᱚ ᱥᱚᱢᱟᱡᱽ ᱵᱟᱨᱮᱛᱮ, ᱥᱮ ᱟᱭᱢᱟ ᱦᱚᱲ ᱥᱮ ᱱᱚᱝᱠᱟ ᱥᱮ ᱦᱟᱱᱠᱟ ᱭᱟᱨ, ᱛᱤᱱᱟᱹᱜ ᱠᱷᱟᱨᱟᱯ ᱟᱹᱭᱠᱟᱹᱜ ᱠᱟᱱᱟ᱾ ᱱᱩᱠᱤᱱ ᱞᱮᱠᱤᱱ ᱦᱚᱲ ᱠᱩᱲᱤ ᱵᱟᱠᱚ ᱵᱩᱡᱷᱟᱹᱣ ᱮᱫᱟ, ᱱᱚᱣᱟ ᱠᱷᱟᱹᱛᱤᱨ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱡᱟᱦᱟᱸᱭ ᱠᱚ ᱱᱚᱣᱟ ᱵᱷᱤᱰᱤᱭᱳ ᱢᱚᱱᱮ ᱟᱨ ᱫᱤᱞ ᱨᱮ ᱟᱞᱚᱯᱮ ᱦᱟᱛᱟᱣᱟ, ᱪᱮᱫᱟᱜ ᱥᱮ ᱱᱚᱣᱟ ᱫᱚ ᱟᱵᱚᱨᱮᱱ ᱵᱤᱴᱤ ᱜᱤᱫᱽᱨᱟᱹ ᱞᱟᱹᱜᱤᱫ ᱠᱟᱱᱟ᱾ ᱡᱮᱢᱚᱱ ᱱᱚᱣᱟ ᱠᱚ ᱵᱷᱤᱰᱤᱭᱳ ᱧᱮᱞ ᱠᱟᱛᱮ ᱛᱷᱚᱲᱟ ᱜᱟᱱ ᱠᱟᱹᱴᱤᱡ ᱯᱟᱨᱟ ᱵᱤᱴᱤ ᱟᱯᱮ ᱴᱷᱮᱱ ᱱᱮᱦᱚᱨᱚᱜ ᱠᱟᱱᱟ, ᱭᱟᱨ ᱛᱷᱚᱲᱟ ᱜᱟᱱ ᱦᱩᱫᱤᱥ ᱛᱟᱵᱚᱱ ᱯᱮ ᱟᱵᱚ ᱥᱚᱢᱟᱡᱽ ᱵᱟᱨᱮ ᱛᱮᱦᱚᱸ ᱭᱟᱨ, ᱡᱟᱦᱟᱱᱟᱜ ᱫᱚ ᱡᱟᱦᱟᱸ ᱞᱮᱠᱟ ᱜᱮ, ᱞᱮᱠᱤᱱ ᱮᱴᱟᱜ ᱡᱟᱹᱛ ᱠᱚᱲᱟ ᱫᱚ ᱪᱟᱯ ᱯᱮ ᱯᱟᱥᱟᱜ ᱠᱟᱱᱟ ᱭᱟᱨ᱾ ᱛᱚ ᱱᱚᱣᱟ ᱠᱚᱯᱮ ᱧᱮᱞ ᱫᱟᱲᱮᱭᱟᱜ ᱠᱟᱱᱟ᱾ ᱟᱨ ᱛᱚᱵᱮ ᱱᱚᱣᱟ ᱨᱮᱭᱟᱜ ᱵᱷᱤᱰᱤᱭᱳ ᱛᱷᱚᱲᱟ ᱜᱟᱱ ᱵᱚᱱ ᱚᱠᱚᱨ ᱭᱟᱨ ᱚᱱᱠᱟ ᱛᱮ ᱤᱧ ᱪᱟᱞᱟᱣ ᱠᱟᱛᱮ ᱤᱧ ᱤᱭᱟᱹ ᱠᱟᱱᱟ᱾ ᱱᱩᱭ ᱫᱚᱵᱚᱱ ᱧᱮᱞᱮ ᱠᱟᱱ ᱪᱩᱴᱤᱭᱟᱹ ᱨᱮᱱ ᱰᱚᱢ ᱠᱚᱲᱟ ᱠᱟᱱᱟᱭ᱾ ᱟᱨ ᱱᱩᱭ ᱫᱚ ᱚᱠᱟ ᱨᱮᱱ? ᱵᱮᱞᱴᱤᱠᱨᱤ ᱨᱮᱱ ᱠᱩᱲᱤ ᱠᱟᱱᱟᱭ᱾ ᱧᱮᱞ ᱞᱮᱜᱮ᱾ ᱟᱨ ᱛᱚᱵᱮ ᱜᱟᱛᱮ ᱠᱚ, ᱱᱚᱣᱟ ᱵᱷᱤᱰᱤᱭᱳ ᱨᱮ ᱫᱟᱭᱟ ᱠᱟᱛᱮ ᱤᱧ ᱢᱮᱛᱟ ᱯᱮ ᱠᱟᱱᱟ, ᱡᱟᱦᱟᱸᱭ ᱠᱚᱜᱮ ᱱᱚᱣᱟ ᱵᱷᱤᱰᱤᱭᱳ ᱨᱮ ᱫᱤᱞ ᱟᱞᱚ ᱯᱮ ᱦᱟᱛᱟᱣᱟ᱾ ᱠᱤᱪᱷᱩ ᱜᱟᱱ ᱠᱟᱹᱴᱤᱡ ᱠᱟᱛᱷᱟᱧ ᱢᱮᱱᱫᱟ ᱵᱚᱞᱮ, ᱠᱩᱲᱤ ᱜᱤᱫᱽᱨᱟᱹ ᱠᱤᱪᱷᱩ ᱧᱮᱞ ᱠᱟᱛᱮ ᱱᱚᱣᱟ ᱵᱷᱤᱰᱤᱭᱳ ᱵᱩᱡᱷᱟᱹᱣ ᱛᱟᱵᱚᱱ ᱯᱮ᱾